ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱚᱛᱮ ᱢᱟᱦᱟ, ᱪᱟᱹᱛ ᱵᱚᱸᱜᱟ ᱨᱮᱭᱟᱜ 26 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱛᱮ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱵᱟᱹᱭᱥᱟᱹᱠᱷ ᱯᱮ ᱢᱟ ᱵᱚᱨᱚ ᱯᱟᱛᱟ᱾ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱛᱟᱨᱟᱥᱤᱧ ᱥᱮᱫ ᱛᱮ 30 ᱜᱚᱴᱟᱝ ᱴᱨᱚᱢᱟ ᱠᱮᱭᱟᱨ ᱮᱢᱵᱩᱞᱮᱱᱥ ᱜᱟᱹᱰᱤ ᱨᱮᱱᱟᱜ ᱮ ᱩᱰᱷᱟᱹᱣ ᱥᱟᱹᱜᱩᱱ ᱠᱮᱫᱼᱟ᱾ ᱱᱚᱵᱟᱱᱱᱚ ᱥᱟᱢᱟᱝ ᱨᱮ ᱥᱟᱯᱲᱟᱣ ᱱᱚᱣᱟ ᱟᱠᱷᱲᱟ ᱨᱮ ᱩᱱᱤ ᱢᱮᱱ ᱟᱠᱟᱫᱟᱭ, ᱥᱚᱲᱚᱠ ᱥᱮ ᱯᱚᱛᱷᱚ ᱵᱮᱜᱷᱚᱴᱚᱱ ᱨᱮ ᱜᱚᱡ ᱜᱩᱨ ᱥᱮ ᱯᱨᱟᱱᱦᱟᱹᱱᱤ ᱠᱚᱢᱟᱣ ᱜᱮ ᱯᱚᱱᱚᱛ ᱥᱚᱨᱠᱟᱨᱟᱜ ᱱᱚᱣᱟ ᱯᱟᱱᱛᱷᱟ ᱫᱚ᱾ ᱛᱮᱦᱮᱧ ᱠᱷᱚᱱ ᱜᱚᱴᱟ ᱫᱤᱥᱚᱢ ᱡᱟᱠᱟᱛ ᱨᱮ ᱦᱮᱱᱟᱜ ᱟᱠᱟᱫ ᱥᱚᱨᱠᱟᱨᱤ ᱟᱨ ᱵᱮᱥᱚᱨᱠᱟᱨᱤ ᱦᱟᱥᱯᱟᱛᱟᱞ ᱨᱮ ᱠᱳᱵᱷᱤᱰ ᱪᱤᱠᱤᱛᱥᱟ ᱨᱮᱱᱟᱜ ᱵᱮᱵᱚᱥᱛᱷᱟᱯᱚᱱᱟ ᱯᱨᱚᱥᱛᱩᱛᱤ ᱛᱩᱱᱩᱠᱷᱤᱭᱟᱹ ᱠᱟᱛᱮᱫ ᱧᱮᱞᱚᱜᱚᱜ ᱠᱟᱱᱟ᱾ ᱵᱟᱨᱥᱤᱧᱟᱜ ᱱᱚᱣᱟ ᱢᱚᱠ ᱰᱨᱤᱞ ᱨᱮ ᱠᱳᱵᱷᱤᱰ ᱨᱮᱱᱟᱜ ᱨᱟᱱ ᱢᱩᱨᱜᱟᱹᱱ, ICU bed, medical oxygen ᱥᱟᱶᱛᱮ ᱦᱟᱥᱯᱟᱛᱟᱞ ᱨᱮ ᱯᱨᱟᱯᱛᱚ ᱪᱤᱠᱤᱛᱥᱟ ᱥᱚᱨᱚᱧᱡᱟᱢ ᱯᱚᱨᱡᱟᱯᱛᱚ ᱯᱚᱨᱤᱢᱟᱱ ᱛᱮ ᱦᱮᱱᱟᱜ ᱟᱠᱟᱫᱟ ᱥᱮ ᱵᱟᱝᱟ, ᱚᱱᱟ ᱠᱚ ᱯᱚᱨᱤᱠᱠᱷᱟ ᱠᱟᱛᱮ ᱧᱮᱞᱚᱜᱚᱜ ᱠᱟᱱᱟ᱾ ᱫᱤᱥᱚᱢ ᱨᱮᱭᱟᱜ ᱵᱮᱥ ᱠᱚᱭᱮᱠᱴᱤ ᱯᱚᱱᱚᱛ ᱟᱨ ᱠᱮᱱᱫᱨᱚ ᱥᱟᱥᱤᱛᱚ ᱚᱧᱪᱚᱞ ᱨᱮ ᱠᱮᱨᱢᱮᱛᱮ ᱵᱟᱹᱲᱛᱤ ᱪᱟᱞᱟᱜ ᱠᱟᱱ ᱠᱚᱨᱳᱱᱟ ᱩᱱᱩᱪᱟᱹᱲ ᱫᱤᱥᱟᱹᱛᱮ ᱱᱚᱣᱟ ᱢᱚᱠ ᱰᱨᱤᱞ ᱨᱮᱱᱟᱜ ᱥᱟᱯᱲᱟᱣ ᱫᱚ᱾ ᱱᱚᱛᱮ ᱫᱤᱥᱚᱢ ᱨᱮ ᱫᱤᱱᱟᱹᱢ ᱠᱚᱨᱳᱱᱟ ᱞᱚᱦᱚᱡᱩᱨᱤ ᱠᱮᱨᱢᱮᱛᱮ ᱵᱟᱹᱲᱛᱤ ᱪᱟᱞᱟᱜ ᱠᱟᱱ ᱜᱮᱭᱟ, ᱜᱚᱡ ᱞᱮᱠᱷᱟ ᱦᱚᱸ ᱵᱟᱹᱲᱛᱤᱜ ᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 5880 ᱡᱚᱱᱟ ᱠᱚ ᱞᱚᱦᱚᱡᱩᱨᱤ ᱟᱠᱟᱱᱟ, ᱜᱚᱡ ᱟᱠᱟᱱᱟ ᱠᱚ 12 ᱡᱚᱱᱟ᱾ ᱵᱮᱥᱚᱜ ᱨᱮᱱᱟᱜ ᱦᱟᱨ 98.73 ᱦᱟᱹᱴᱤᱧ᱾ ᱩᱛᱛᱚᱨ ᱯᱨᱚᱫᱮᱥ ᱯᱚᱱᱚᱛ ᱨᱮ ᱯᱚᱱᱚᱛ ᱵᱟᱪᱷᱚᱱ ᱠᱚᱢᱤᱥᱚᱱ ᱫᱚ ᱫᱟᱨᱟᱠᱟᱱ ᱱᱟᱜᱟᱨ ᱢᱟᱰᱮᱨ ᱵᱷᱳᱴ ᱨᱮᱭᱟᱜ ᱱᱮᱰᱟ ᱢᱟᱦᱟᱭ ᱪᱷᱟᱹᱴᱭᱟᱹᱨ ᱟᱠᱟᱫᱟ᱾ ᱫᱟᱨᱟᱠᱟᱱ 4 ᱟᱨ 11 ᱢᱮ ᱵᱟᱨ ᱫᱚᱯᱷᱟ ᱛᱮ ᱯᱚᱱᱚᱛ ᱨᱮᱭᱟᱜ 760 ᱜᱚᱴᱟᱝ ᱯᱩᱨᱚ ᱯᱚᱨᱤᱥᱚᱫ ᱨᱮ ᱵᱷᱳᱴ ᱟᱛᱟᱝᱚᱜᱼᱟ᱾ ᱟᱛᱟᱝ ᱵᱷᱳᱴ ᱫᱚ ᱞᱮᱠᱷᱟᱜᱼᱟ ᱢᱮ ᱪᱟᱸᱫᱳ ᱨᱮᱭᱟᱜ 13 ᱢᱟᱹᱦᱤᱛ᱾ ᱛᱚᱸᱜᱮ ᱪᱟᱸᱫᱳ ᱨᱮᱭᱟᱜ ᱫᱟᱨᱟᱠᱟᱱ 17 ᱢᱟᱹᱦᱤᱛ ᱠᱷᱚᱱ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱠᱟᱹᱢᱤ ᱮᱛᱚᱦᱚᱵᱚᱜᱼᱟ᱾ ᱜᱟᱞᱢᱟᱨᱟᱣ ᱨᱮ ᱫᱩᱯᱲᱩᱵ ᱞᱟᱹᱜᱤᱫ ᱛᱮ ᱯᱨᱚᱥᱟᱥᱚᱱᱟᱜ ᱪᱤᱴᱷᱤ ᱧᱟᱢ ᱛᱟᱭᱚᱢ ᱯᱚᱪᱷᱤᱢ ᱢᱮᱫᱤᱱᱯᱩᱨ ᱨᱮᱭᱟᱜ ᱠᱷᱮᱢᱟᱥᱩᱞᱤ ᱨᱮ ᱠᱩᱲᱢᱤ ᱥᱚᱢᱟᱡᱟᱜ 49 ᱱᱚᱢᱵᱚᱨ ᱡᱟᱹᱛᱤᱭᱟᱹᱨᱤ ᱥᱚᱲᱚᱠ ᱚᱵᱚᱨᱳᱫᱷ ᱟᱯᱟᱛᱚᱛᱚ ᱛᱩᱞᱟᱹᱣ ᱦᱟᱛᱟᱣ ᱟᱠᱟᱱᱟ᱾ ᱪᱤᱴᱷᱤ ᱨᱮ ᱚᱞ ᱟᱠᱟᱱᱟ, ᱜᱟᱯᱟᱱᱚᱜ ᱛᱤᱠᱤᱱ 12 ᱴᱟᱲᱟᱝ ᱥᱮᱫ ᱛᱮ ᱩᱱᱠᱩ ᱥᱟᱶᱛᱮ ᱜᱟᱞᱢᱟᱨᱟᱣ ᱨᱮ ᱨᱮᱵᱮᱱ ᱟᱠᱟᱱᱟ ᱢᱩᱠᱷᱤᱭᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ᱾ ᱟᱨ ᱱᱚᱛᱮ ᱥᱚᱝᱜᱚᱴᱷᱚᱱ ᱯᱟᱦᱴᱟ ᱠᱷᱚᱱ ᱥᱚᱫᱚᱨ ᱟᱠᱟᱱᱟ, ᱵᱳᱭᱴᱷᱚᱠ ᱵᱟᱝ ᱦᱩᱭᱩᱜ ᱫᱷᱟᱹᱵᱤᱡ ᱛᱮ ᱚᱵᱚᱨᱳᱫᱷ ᱛᱩᱞᱟᱹᱣ ᱦᱟᱛᱟᱣ ᱠᱟᱱ ᱨᱮᱦᱚᱸ ᱚᱵᱚᱥᱛᱷᱟᱱ ᱫᱚ ᱪᱟᱞᱟᱜᱼᱟ᱾ ᱯᱚᱱᱚᱛ ᱥᱚᱨᱠᱟᱨ ᱫᱚ ᱱᱮ ᱦᱚᱲ ᱠᱚᱣᱟᱜ ᱥᱩᱵᱤᱫᱷᱟᱭ ᱨᱮ ᱵᱟᱝᱞᱟ ᱥᱚᱦᱟᱭᱚᱛᱟ ᱠᱮᱱᱫᱨᱚ ᱠᱷᱚᱱ ᱟᱫᱷᱟᱨ ᱯᱚᱨᱤᱥᱮᱵᱟ ᱪᱟᱹᱞᱩ ᱠᱚᱨᱟᱣ ᱨᱮᱱᱟᱜ ᱮ ᱴᱷᱟᱲᱚ ᱜᱚᱴᱟ ᱟᱠᱟᱫᱟ᱾ ᱱᱚᱣᱟ ᱞᱟᱹᱜᱤᱫ ᱛᱮ ᱯᱚᱨᱤᱠᱟᱴᱷᱟᱢᱳ ᱛᱮᱭᱟᱨ ᱨᱮᱱᱟᱜ ᱠᱟᱹᱢᱤ ᱮᱛᱚᱦᱚᱵ ᱟᱠᱟᱱᱟ ᱢᱮᱱᱛᱮ ᱱᱚᱵᱟᱱᱱᱚᱣᱟᱜ ᱠᱷᱚᱵᱚᱨ ᱨᱮ ᱵᱟᱰᱟᱭ ᱟᱠᱟᱱᱟ᱾ ᱛᱮᱦᱮᱧ ᱫᱚ ᱵᱤᱥᱥᱚ ᱦᱳᱢᱤᱭᱳᱯᱟᱛᱤ ᱢᱟᱦᱟ᱾ ᱦᱳᱢᱤᱭᱳᱯᱟᱛᱤ ᱪᱤᱠᱤᱛᱥᱟ ᱯᱚᱫᱽᱫᱷᱚᱛᱤ ᱨᱮᱱ ᱯᱨᱚᱛᱤᱥᱴᱷᱟᱛᱟ ᱰᱚᱠᱴᱚᱨ ᱠᱨᱤᱥᱪᱤᱭᱟᱱ ᱯᱷᱨᱮᱰᱨᱤᱠ ᱥᱟᱢᱩᱭᱮᱞ ᱦᱮᱱᱤᱢᱮᱱ ᱟᱜ ᱡᱟᱱᱟᱢ ᱢᱟᱦᱟ ᱫᱤᱥᱟᱹᱛᱮ ᱯᱨᱚᱛᱤ ᱵᱚᱪᱷᱚᱨ 10 ᱮᱯᱨᱤᱞ ᱵᱤᱥᱥᱚ ᱦᱳᱢᱤᱭᱳᱯᱟᱛᱤ ᱢᱟᱦᱟ ᱦᱤᱥᱟᱹᱵ ᱛᱮ ᱯᱟᱞᱟᱣ ᱦᱤᱡᱩᱜ ᱠᱟᱱᱟ᱾ ᱱᱚᱣᱟ ᱫᱤᱥᱟᱹᱛᱮ ᱱᱟᱣᱟ ᱫᱤᱞᱞᱤ ᱨᱮ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱵᱤᱜᱽᱜᱟᱱ ᱵᱤᱥᱚᱭᱚᱠ ᱢᱤᱫ ᱡᱚᱢᱮᱞᱟᱭ ᱨᱮᱱᱟᱜ ᱮ ᱩᱰᱟᱹᱣ ᱥᱟᱹᱜᱩᱱ ᱠᱮᱫᱟ᱾ Central Council for Research in Homeopathy ᱱᱚᱣᱟ ᱵᱤᱥᱮᱥ ᱡᱚᱢᱮᱞᱟᱭ ᱫᱚᱭ ᱥᱟᱯᱲᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱷᱮᱨ ᱮᱸᱫᱽᱨᱟᱭ ᱦᱤᱞᱳᱜ ᱚᱥᱚᱢ ᱥᱟᱸᱜᱷᱟᱨ ᱮ ᱥᱮᱱᱚᱜᱼᱟ᱾ ᱚᱸᱰᱮ ᱥᱮᱱ ᱠᱟᱛᱮ ᱵᱮᱥ ᱠᱚᱭᱮᱠᱴᱤ ᱩᱛᱱᱟᱹᱣ ᱟᱱᱟᱜ ᱯᱟᱱᱛᱷᱟ ᱨᱮᱭᱟᱜ ᱵᱩᱱᱤᱭᱟᱹᱫ ᱰᱷᱤᱞᱤ ᱵᱤᱫ ᱥᱟᱹᱜᱩᱱ ᱨᱮᱱᱟᱜ ᱠᱟᱛᱷᱟ᱾ ᱜᱩᱣᱟᱦᱟᱴᱤ ᱨᱮ ᱵᱤᱦᱩ ᱯᱟᱨᱟᱵᱽ ᱨᱮ ᱥᱮᱞᱮᱫᱚᱜ ᱨᱮᱱᱟᱜ ᱠᱟᱛᱷᱟ ᱦᱚᱸ ᱦᱮᱱᱟᱜ ᱟᱠᱟᱫ ᱛᱟᱭᱟ᱾ ᱱᱚᱣᱟ ᱯᱟᱨᱟᱵᱽ ᱨᱮ 11,000 ᱵᱮᱥᱤ ᱮᱱᱮᱡ ᱫᱚᱞ ᱥᱮ ᱱᱨᱤᱛᱛᱚ ᱥᱤᱞᱯᱤ ᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮᱱ ᱱᱟᱣᱟᱱ ᱢᱩᱠᱠᱷᱚ ᱛᱚᱛᱛᱷᱚ ᱠᱚᱢᱤᱥᱚᱱᱟᱨ ᱞᱮᱠᱟᱛᱮ ᱠᱤᱨᱤᱭᱟᱹᱭ ᱟᱛᱟᱝ ᱠᱮᱫᱟ ᱯᱚᱱᱚᱛ ᱯᱩᱞᱤᱥ ᱨᱮᱱ ᱢᱟᱨᱮᱱ ᱢᱟᱦᱟ ᱜᱟᱹᱞᱤᱢᱟᱱ ᱢᱟᱱᱚᱛᱟᱱ ᱵᱤᱨᱮᱱᱫᱨᱚ᱾ ᱨᱟᱯᱟᱡᱽ ᱵᱟᱠᱷᱳᱞ ᱨᱮ ᱥᱟᱯᱲᱟᱣ ᱟᱠᱷᱲᱟ ᱨᱮ ᱩᱱᱤ ᱠᱤᱨᱤᱭᱟᱹ ᱫᱚᱭ ᱟᱛᱟᱝ ᱦᱚᱪᱚ ᱠᱮᱫᱮᱭᱟ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ᱾ ᱢᱚᱦᱟᱨᱟᱥᱴᱨᱚ ᱨᱮᱭᱟᱜ ᱟᱠᱳᱞᱟ ᱡᱮᱞᱟ ᱨᱮ ᱢᱤᱫᱴᱟᱝ ᱢᱚᱱᱫᱤᱨ ᱨᱮᱭᱟᱜ ᱴᱤᱱ ᱨᱮᱱᱟᱜ ᱪᱷᱟᱫᱽ ᱪᱮᱛᱟᱱ ᱨᱮ ᱫᱟᱨᱮ ᱩᱞᱴᱟᱹᱣ ᱧᱩᱨᱮᱱ ᱠᱷᱟᱱ ᱠᱚᱢ ᱠᱟᱛᱮ ᱮᱭᱟᱭ ᱡᱚᱱᱟ ᱠᱚ ᱜᱚᱡ ᱟᱠᱟᱱᱟ ᱟᱨ 33 ᱡᱚᱱᱟ ᱫᱚᱠᱚ ᱡᱚᱠᱷᱚᱢ ᱟᱠᱟᱱᱟ᱾ ᱦᱚᱞᱟᱱᱚᱜ ᱯᱨᱟᱭ 40 ᱡᱚᱱᱟ ᱯᱩᱱᱱᱟᱨᱛᱷᱤ ᱚᱱᱟ ᱢᱚᱱᱫᱤᱨ ᱨᱮᱠᱚ ᱡᱟᱣᱨᱟ ᱞᱮᱱᱟ᱾ ᱟᱪᱠᱟ ᱜᱮ ᱦᱚᱭ ᱫᱟᱜ ᱢᱮᱥᱟᱛᱮ ᱥᱮᱨᱢᱟ ᱡᱟᱹᱲᱤ ᱦᱩᱭᱮᱱ ᱠᱷᱟᱱ ᱚᱸᱰᱮ ᱠᱚ ᱩᱢᱩᱞ ᱞᱮᱱ ᱛᱟᱦᱮᱸᱫ᱾ ᱡᱚᱠᱷᱚᱢ ᱥᱟᱱᱟᱢ ᱠᱚᱜᱮ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱫᱚᱢᱫᱚᱢ ᱯᱟᱨᱠ ᱮᱞᱟᱠᱟ ᱨᱮ VIP road ᱪᱮᱛᱟᱱ ᱨᱮ ᱛᱮᱦᱮᱧ ᱵᱷᱳᱨ ᱛᱮ ᱥᱤᱜᱽᱱᱟᱞ ᱨᱮ ᱛᱤᱸᱜᱩ ᱛᱟᱦᱮᱸ ᱠᱟᱱ ᱢᱤᱫᱴᱟᱝ ᱢᱚᱴᱚᱨ ᱥᱟᱭᱠᱮᱞ ᱟᱨ ᱰᱟᱢᱯᱟᱨ ᱜᱟᱹᱰᱤ ᱨᱮ ᱢᱤᱫᱴᱟᱝ ᱯᱩᱱ ᱪᱟᱠᱟ ᱨᱮᱱᱟᱜ ᱜᱟᱹᱰᱤ ᱛᱟᱹᱠᱤᱡ ᱛᱮ ᱯᱩᱱ ᱡᱚᱱᱟ ᱠᱚ ᱜᱚᱡ ᱟᱠᱟᱱᱟ ᱟᱨ ᱵᱟᱨ ᱦᱚᱲᱟᱜ ᱪᱤᱠᱤᱛᱥᱟ ᱪᱟᱞᱟᱜ ᱠᱟᱱ ᱛᱟᱹᱠᱤᱱᱟ᱾ ᱚᱵᱚᱥᱛᱷᱟ ᱫᱚ ᱫᱚᱢᱮ ᱜᱮ ᱵᱟᱹᱲᱤᱡ ᱛᱟᱹᱠᱤᱱᱟ᱾ ᱚᱱᱛᱮ ᱠᱳᱪᱵᱤᱦᱟᱨ ᱨᱮᱭᱟᱜ ᱫᱤᱱᱦᱟᱴᱟ ᱯᱮᱴᱞᱟ ᱮᱞᱟᱠᱟ ᱨᱚᱛᱷᱵᱟᱲᱤ ᱜᱷᱟᱴ ᱨᱮ ᱦᱚᱞᱟ ᱧᱤᱫᱟᱹ ᱢᱚᱴᱚᱨ ᱥᱟᱭᱠᱮᱞ ᱟᱨ ᱢᱟᱨᱩᱛᱤ ᱜᱟᱹᱰᱤ ᱛᱟᱯᱟᱠᱤᱡ ᱛᱮ ᱢᱚᱴᱚᱨ ᱥᱟᱭᱠᱮᱞ ᱨᱮᱱ ᱯᱮ ᱡᱚᱱᱟ ᱠᱚ ᱜᱚᱡ ᱟᱠᱟᱱᱟ᱾ IPL cricket ᱨᱮ ᱛᱮᱦᱮᱧᱟᱜ ᱢᱮᱪ ᱨᱮ ᱨᱚᱭᱮᱞ ᱪᱮᱞᱮᱧᱡᱟᱨᱥ ᱵᱮᱝᱜᱟᱞᱳᱨ ᱟᱨ ᱞᱚᱠᱷᱱᱚᱣ ᱥᱩᱯᱟᱨ ᱡᱟᱭᱮᱱᱴᱥ ᱠᱤᱱ ᱧᱟᱯᱟᱢᱟ᱾ ᱮᱢ ᱪᱤᱱᱱᱟᱭᱥᱟᱢᱤ ᱥᱴᱮᱰᱤᱭᱟᱢ ᱨᱮ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱟᱢ ᱠᱤᱥᱠᱩ᱾ ᱱᱤᱥᱩᱱ ᱚᱠᱛᱮ ᱨᱮ ᱢᱮᱫ ᱠᱷᱚᱱ ᱢᱮᱫ ᱫᱟᱜ, ᱟᱢᱤᱧ ᱫᱤᱥᱟᱹ ᱢᱮᱨᱮ ᱢᱩᱞᱤᱱ ᱪᱮᱫᱟ᱾ ᱱᱤᱥᱩᱱ ᱚᱠᱛᱮ ᱨᱮ ᱢᱮᱫ ᱠᱷᱚᱱ ᱢᱮᱫ ᱫᱟᱜ, ᱟᱢᱤᱧ ᱫᱤᱥᱟᱹ ᱢᱮᱨᱮ ᱢᱩᱞᱤᱱ ᱪᱮᱫᱟ᱾ ᱚᱱᱛᱚᱨ ᱫᱚᱞᱟᱱ ᱨᱮ ᱦᱟᱭ ᱦᱟᱭ, ᱱᱤᱥᱩᱱ ᱵᱚᱠᱛᱮ ᱨᱮ ᱦᱟᱭ ᱦᱟᱭ, ᱟᱢᱟᱜ ᱟᱲᱟᱝ ᱜᱮ ᱪᱮᱫᱟᱨᱟᱣᱟ᱾ ᱚᱱᱛᱚᱨ ᱫᱚᱞᱟᱱ ᱨᱮ ᱦᱟᱭ ᱦᱟᱭ, ᱱᱤᱥᱩᱱ ᱵᱚᱠᱛᱮ ᱨᱮ ᱦᱟᱭ ᱦᱟᱭ, ᱟᱢᱟᱜ ᱟᱲᱟᱝ ᱜᱮ ᱪᱮᱫᱟᱨᱟᱣᱟ᱾ ᱥᱟᱹᱨᱤ ᱫᱩᱞᱟᱹᱲ ᱠᱷᱟᱡᱩᱜ ᱢᱚᱱᱮ ᱨᱮ ᱚᱢᱚᱱ, ᱦᱤᱲᱤᱧ ᱠᱮᱭᱟᱭ ᱡᱟᱦᱟᱸᱭ ᱪᱟᱸᱫᱚ ᱢᱚᱨᱚᱱ᱾ ᱥᱟᱹᱨᱤ ᱫᱩᱞᱟᱹᱲ ᱠᱷᱟᱡᱩᱜ ᱢᱚᱱᱮ ᱨᱮ ᱚᱢᱚᱱ, ᱦᱤᱲᱤᱧ ᱠᱮᱭᱟᱭ ᱡᱟᱦᱟᱸᱭ ᱪᱟᱸᱫᱚ ᱢᱚᱨᱚᱱ᱾ ᱢᱚᱱ ᱢᱟᱹᱱᱫᱤᱞ ᱨᱮ ᱦᱟᱭ ᱦᱟᱭ, ᱫᱩᱞᱟᱹᱲ ᱨᱚᱲ ᱞᱟᱸᱫᱟ ᱦᱟᱭ ᱦᱟᱭ, ᱛᱤᱨᱮ ᱡᱩᱜᱮ ᱨᱩᱜᱽ ᱨᱟᱭ ᱛᱟᱦᱮᱱᱟ᱾ ᱢᱚᱱ ᱢᱟᱹᱱᱫᱤᱞ ᱨᱮ ᱦᱟᱭ ᱦᱟᱭ, ᱫᱩᱞᱟᱹᱲ ᱨᱚᱲ ᱞᱟᱸᱫᱟ ᱦᱟᱭ ᱦᱟᱭ, ᱛᱤᱨᱮ ᱡᱩᱜᱮ ᱡᱩᱜᱽ ᱡᱟᱱᱟᱢ ᱨᱮ ᱢᱩᱞᱤᱱ ᱪᱮᱫᱟ᱾ ᱚᱱᱛᱚᱨ ᱫᱚᱞᱟᱱ ᱨᱮ ᱦᱟᱭ ᱦᱟᱭ ᱱᱤᱥᱩᱱ ᱢᱚᱛᱮ ᱨᱮ ᱦᱟᱭ ᱦᱟᱭ ᱟᱢᱟᱜ ᱟᱲᱟᱝ ᱜᱮ ᱪᱮᱫᱟᱨᱟᱣᱟ᱾ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱟᱢ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱦᱳᱲᱳ ᱪᱟᱥ ᱞᱟᱹᱜᱤᱫ ᱠᱷᱮᱛ ᱦᱟᱥᱟ ᱛᱮᱭᱟᱨ᱾ ᱛᱷᱩᱛᱤᱭᱮᱫᱟᱭ ᱰᱚᱠᱴᱚᱨ ᱥᱩᱵᱷᱟᱥ ᱦᱟᱸᱥᱫᱟ᱾ ᱵᱷᱟᱨᱚᱛ ᱨᱮᱱ 65 ᱵᱷᱟᱜᱽ ᱢᱟᱹᱱᱢᱤ ᱜᱮ ᱪᱟᱥ ᱠᱟᱹᱢᱤ ᱠᱟᱛᱮ ᱡᱤᱭᱚᱱ ᱠᱚ ᱠᱷᱟᱸᱰᱟᱣ ᱮᱫᱟ᱾ ᱚᱱᱟ ᱢᱩᱫᱽᱨᱮ 95 ᱵᱷᱟᱜᱽ ᱪᱟᱹᱥᱤ ᱜᱮ ᱦᱩᱰᱤᱧ ᱠᱷᱚᱱ ᱦᱩᱰᱤᱧ ᱩᱛᱟᱹᱨ ᱠᱷᱮᱛ ᱵᱟᱹᱫᱽ ᱨᱮᱱ ᱟᱹᱭᱫᱟᱹᱨᱤ ᱠᱟᱱᱟ ᱠᱚ᱾ ᱯᱚᱥᱪᱤᱢ ᱵᱟᱝᱞᱟ ᱨᱮ 52 ᱞᱟᱠᱷ ᱦᱮᱠᱴᱚᱨ ᱡᱟᱭᱜᱟ ᱱᱤᱛ ᱪᱟᱥ ᱟᱵᱟᱫ ᱨᱮᱱᱟᱜ ᱟᱣᱛᱟ ᱨᱮ ᱢᱮᱱᱟᱜᱼᱟ, ᱡᱟᱦᱟᱸ ᱫᱚ ᱯᱩᱨᱟᱹ ᱵᱷᱳᱜᱳᱞᱤᱠ ᱟᱭᱚᱛᱚᱱ ᱨᱮᱱᱟᱜ 68 ᱵᱷᱟᱜᱽ ᱡᱟᱭᱜᱟ ᱜᱮ ᱦᱟᱢᱮᱴ ᱟᱠᱟᱫᱟᱭ᱾ ᱟᱨᱦᱚᱸ ᱢᱮᱱᱛᱮᱱᱟᱜ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱠᱷᱮᱛ ᱵᱟᱹᱫᱽ ᱢᱮᱱᱟᱜᱼᱟ, ᱚᱱᱟ ᱢᱩᱫᱽᱨᱮ 92 ᱵᱷᱟᱜᱽ ᱠᱷᱮᱛ ᱨᱮᱜᱮ ᱪᱟᱥ ᱟᱵᱟᱫ ᱫᱚ ᱥᱚᱢᱵᱷᱚᱵ ᱠᱟᱱᱟ᱾ ᱥᱟᱨᱟ ᱵᱚᱪᱷᱚᱨ ᱵᱮᱵᱚᱦᱟᱨ ᱛᱟᱞᱟᱛᱮ ᱵᱤᱥᱢᱩᱠᱛᱚ ᱯᱷᱚᱥᱚᱞ ᱟᱨᱡᱟᱣ ᱨᱮᱱᱟᱜ ᱪᱮᱥᱴᱟ᱾ ᱚᱱᱟ ᱥᱟᱶ ᱥᱟᱶᱛᱮ ᱚᱛ ᱵᱷᱤᱛᱤᱨ ᱨᱮᱱᱟᱜ ᱫᱟᱜ ᱚᱯᱚᱪᱚᱭ ᱠᱚᱢ ᱠᱟᱛᱮ ᱯᱩᱠᱷᱨᱤ ᱵᱟ ᱪᱮᱠ ᱰᱮᱢ ᱵᱮᱱᱟᱣ ᱛᱟᱞᱟᱛᱮ ᱫᱟᱜ ᱥᱟᱧᱪᱟᱣ ᱫᱚᱦᱚ ᱨᱮᱱᱟᱜ ᱠᱩᱨᱩᱢᱩᱴᱩ ᱦᱚᱸ ᱧᱮᱞᱚᱜ ᱠᱟᱱᱟ᱾ ᱵᱮᱝᱜᱚᱞ ᱯᱚᱱᱚᱛ ᱨᱮ ᱦᱩᱲᱩ ᱪᱟᱥ ᱤᱫᱤ ᱠᱟᱛᱮ ᱟᱹᱰᱤ ᱜᱟᱹᱦᱤᱨ ᱱᱟᱜᱟᱢ ᱢᱮᱱᱟᱜᱼᱟ᱾ ᱡᱮᱞᱮᱠᱟ, ᱡᱟᱱᱟᱢ ᱠᱷᱚᱱ ᱜᱩᱡᱩᱜ ᱫᱷᱟᱹᱵᱤᱡ ᱢᱟᱹᱱᱢᱤ ᱡᱤᱭᱚᱱ ᱨᱮ ᱦᱩᱲᱩ ᱨᱮᱱᱟᱜ ᱵᱷᱮᱜᱟᱨ ᱵᱷᱮᱜᱟᱨ ᱵᱮᱵᱚᱦᱟᱨ ᱦᱚᱸ ᱧᱮᱞᱚᱜ ᱠᱟᱱᱟ᱾ ᱯᱨᱚᱛᱷᱚᱢᱚᱛᱚ, ᱞᱟᱡ ᱨᱮᱸᱜᱮᱡ ᱢᱮᱴᱟᱣ ᱞᱟᱹᱜᱤᱫ ᱫᱟᱠᱟ ᱜᱮ ᱢᱩᱞ ᱡᱚᱢᱟᱜ ᱦᱤᱥᱟᱹᱵ ᱛᱮᱵᱚ ᱵᱮᱵᱚᱦᱟᱨ ᱮᱫᱟ᱾ ᱟᱵᱚ ᱵᱮᱝᱜᱚᱞ ᱯᱚᱱᱚᱛ ᱨᱮ ᱦᱚᱭ ᱦᱤᱸᱥᱤᱫ ᱨᱮᱭᱟᱜ ᱵᱷᱮᱜᱟᱨ ᱚᱨᱥᱚᱝ ᱠᱷᱟᱹᱛᱤᱨ ᱛᱩᱨᱩᱭ ᱜᱚᱴᱟᱝ ᱮᱜᱽᱨᱳ ᱠᱞᱟᱭᱢᱮᱴᱤᱠ ᱡᱳᱱ ᱨᱮᱵᱚᱱ ᱵᱷᱟᱜᱽ ᱦᱩᱭ ᱟᱠᱟᱱᱟ᱾ ᱪᱟᱥᱵᱟᱥ ᱨᱮᱱᱟᱜ ᱫᱷᱟᱨᱟ ᱵᱤᱵᱷᱤᱱᱱᱚ ᱡᱮᱞᱟ ᱨᱮ ᱥᱮ ᱮᱜᱽᱨᱳ ᱠᱞᱟᱭᱢᱮᱴᱤᱠ ᱡᱳᱱ ᱨᱮ ᱵᱷᱮᱜᱟᱨ ᱵᱷᱮᱜᱟᱨ ᱧᱮᱞᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱚᱱᱟ ᱮᱞᱟᱠᱟ ᱨᱮᱱ ᱡᱩᱫᱟᱹ ᱡᱩᱫᱟᱹ ᱦᱚᱭ ᱦᱤᱸᱥᱤᱫ ᱟᱨ ᱪᱟᱹᱥᱤᱭᱟᱜ ᱚᱵᱷᱤᱜᱽᱜᱚᱛᱟ ᱦᱟᱛᱟᱣ ᱠᱟᱛᱮ ᱪᱟᱥ ᱠᱟᱹᱢᱤ ᱨᱮ ᱟᱹᱰᱤ ᱞᱟᱵᱷᱵᱟᱱ ᱡᱟᱭᱜᱟ ᱠᱚ ᱥᱮᱴᱮᱨᱚᱜ ᱠᱟᱱᱟ᱾ ᱢᱮᱱᱮᱫ ᱫᱚ, ᱡᱮᱠᱳᱱᱳ ᱯᱷᱚᱥᱚᱞ ᱟᱨᱡᱟᱣ ᱢᱟᱲᱟᱝ ᱟᱹᱠᱷᱨᱤᱧ ᱨᱮᱱᱟᱜ ᱥᱩᱵᱤᱫᱷᱟ᱾ ᱯᱚᱥᱪᱤᱢ ᱵᱟᱝᱞᱟ ᱨᱮ ᱦᱩᱲᱩ ᱜᱮ ᱢᱩᱠᱠᱷᱚ ᱯᱷᱚᱥᱚᱞ ᱠᱟᱱᱟ᱾ ᱟᱣᱩᱥ, ᱟᱢᱚᱱ ᱟᱨ ᱵᱳᱨᱳ ᱥᱟᱶᱛᱮ ᱱᱚᱣᱟ ᱯᱚᱱᱚᱛ ᱨᱮ ᱥᱟᱨᱟ ᱵᱚᱪᱷᱚᱨ ᱛᱮ 58 ᱞᱚᱠᱠᱷᱚ ᱦᱮᱠᱴᱚᱨ ᱠᱷᱮᱛ ᱨᱮ ᱦᱩᱲᱩ ᱪᱟᱥ ᱦᱩᱭᱩᱜᱼᱟ᱾ ᱱᱚᱣᱟ ᱢᱩᱫᱽᱨᱮ ᱵᱚᱨᱥᱟ ᱨᱮᱱᱟᱜ ᱦᱩᱲᱩ ᱮᱞᱟᱠᱟ ᱡᱚᱛᱚ ᱠᱷᱚᱱ ᱵᱮᱥᱤᱭᱟ, ᱡᱟᱦᱟᱸ ᱫᱚ ᱯᱨᱟᱭ 71 ᱥᱚᱛᱟᱝᱥᱚ᱾ ᱚᱱᱟ ᱥᱟᱶᱛᱮ ᱟᱣᱩᱥ ᱟᱨ ᱵᱳᱨᱳᱣᱟᱜ ᱮᱞᱟᱠᱟ ᱫᱚ 5 ᱥᱚᱛᱟᱝᱥᱚ ᱟᱨ 24 ᱥᱚᱛᱟᱝᱥᱚ᱾ ᱵᱳᱨᱳ ᱦᱩᱲᱩ ᱨᱮᱱᱟᱜ ᱟᱨᱡᱟᱣ ᱠᱷᱚᱢᱚᱛᱟ ᱡᱚᱛᱚ ᱠᱷᱚᱱ ᱵᱮᱥᱤᱭᱟ, ᱦᱮᱠᱴᱚᱨ ᱯᱨᱚᱛᱤ 3088 ᱠᱮᱡᱤ᱾ ᱟᱢᱚᱱ ᱟᱨ ᱟᱣᱩᱥ ᱦᱩᱲᱩ ᱨᱮᱱᱟᱜ ᱟᱨᱡᱟᱣ ᱠᱷᱚᱢᱚᱛᱟ ᱦᱮᱠᱴᱚᱨ ᱯᱨᱚᱛᱤ 2121 ᱠᱮᱡᱤ ᱟᱨ 1886 ᱠᱮᱡᱤ᱾ ᱫᱷᱟᱹᱨᱛᱤ ᱨᱮᱱᱟᱜ ᱱᱟᱱᱟ ᱦᱩᱱᱟᱹᱨ ᱟᱱᱟᱴ ᱮᱴᱠᱮᱴᱚᱬᱮ ᱥᱟᱦᱟᱣ ᱫᱟᱲᱮ ᱫᱚ ᱦᱩᱲᱩ ᱫᱟᱨᱮ ᱨᱮ ᱢᱮᱱᱟᱜᱼᱟ᱾ ᱚᱱᱟ ᱠᱷᱟᱹᱛᱤᱨ ᱩᱛᱛᱚᱨ ᱜᱳᱞᱟᱨᱫᱷᱚ ᱨᱮᱱᱟᱜ 53 ᱰᱤᱜᱽᱨᱤ ᱩᱛᱛᱚᱨ ᱚᱠᱠᱷᱟᱝᱥᱚ ᱨᱮ ᱢᱮᱱᱟᱜ ᱩᱛᱛᱚᱨ ᱯᱩᱨᱵᱚ ᱪᱤᱱ ᱥᱟᱶᱛᱮ ᱫᱚᱠᱠᱷᱤᱱ ᱜᱳᱞᱟᱨᱫᱷᱚ ᱨᱮᱱᱟᱜ 35 ᱰᱤᱜᱽᱨᱤ ᱫᱚᱠᱠᱷᱤᱱ ᱚᱠᱠᱷᱟᱝᱥᱚ ᱨᱮ ᱚᱥᱴᱨᱮᱞᱤᱭᱟ ᱢᱚᱦᱟᱫᱮᱥ ᱨᱮᱱᱟᱜ ᱥᱟᱣᱩᱛᱷ ᱳᱭᱮᱞᱥ ᱯᱚᱨᱡᱚᱱᱛᱚ ᱱᱤᱨᱚᱠᱠᱷᱤᱭᱚ ᱠᱨᱟᱱᱛᱤᱭᱚ, ᱩᱯᱚᱠᱨᱟᱱᱛᱤᱭᱚ, ᱵᱟᱝ ᱞᱚᱞᱚ ᱟᱨ ᱵᱟᱝ ᱨᱟᱵᱟᱝ ᱮᱞᱟᱠᱟ ᱨᱮ ᱦᱩᱲᱩ ᱪᱟᱥ ᱫᱚ ᱥᱚᱢᱵᱷᱚᱵᱚᱜ ᱠᱟᱱᱟ᱾ ᱵᱷᱟᱨᱚᱛ ᱵᱷᱤᱛᱤᱨ ᱨᱮ ᱦᱩᱲᱩ ᱟᱨᱡᱟᱣ ᱨᱮ ᱯᱚᱥᱪᱤᱢ ᱵᱟᱝᱞᱟ ᱫᱚ ᱯᱳᱭᱞᱳ ᱥᱛᱷᱟᱱ ᱨᱮ ᱢᱮᱱᱟᱭᱟ᱾ ᱧᱮᱞᱚᱜ ᱠᱟᱱᱟ, ᱯᱨᱟᱭ 53 ᱥᱚᱛᱟᱝᱥᱚ ᱡᱟᱭᱜᱟ ᱜᱮ ᱦᱩᱲᱩ ᱪᱟᱥ ᱟᱣᱛᱟ ᱨᱮ ᱢᱮᱱᱟᱜᱼᱟ᱾ ᱡᱮᱠᱳᱱᱳ ᱯᱷᱚᱥᱚᱞ ᱟᱨᱡᱟᱣ ᱢᱟᱲᱟᱝ ᱨᱮ ᱡᱟᱦᱟᱸ ᱛᱤᱱᱟᱹᱜ ᱠᱟᱹᱢᱤ ᱠᱟᱹᱥᱱᱤ ᱛᱟᱦᱮᱱᱟ, ᱚᱱᱟ ᱢᱩᱫᱽᱨᱮ ᱦᱟᱥᱟ ᱛᱮᱭᱟᱨ ᱟᱹᱰᱤ ᱫᱟᱢᱟᱱ ᱥᱮ ᱜᱩᱨᱩᱛᱛᱚᱯᱩᱨᱱᱚ ᱥᱴᱮᱯ ᱠᱟᱱᱟ᱾ ᱠᱟᱨᱚᱱ ᱦᱟᱥᱟ ᱜᱩᱱ ᱪᱮᱛᱟᱱ ᱨᱮᱜᱮ ᱱᱤᱨᱵᱷᱚᱨ ᱠᱟᱛᱮ ᱡᱮᱠᱳᱱᱳ ᱯᱷᱚᱥᱚᱞ ᱨᱮᱭᱟᱜ ᱵᱷᱟᱜᱮ ᱟᱨᱡᱟᱣ ᱥᱚᱢᱵᱷᱚᱵ᱾ ᱦᱩᱲᱩ ᱪᱟᱥ ᱨᱮ ᱦᱟᱥᱟ ᱛᱮᱭᱟᱨ ᱨᱮᱱᱟᱜ ᱩᱫᱽᱫᱮᱥᱥᱚ ᱟᱵᱚ ᱥᱟᱱᱟᱢ ᱜᱮᱵᱚᱱ ᱵᱟᱲᱟᱭᱟ, ᱦᱩᱲᱩ ᱫᱚ ᱱᱟᱱᱟ ᱦᱩᱱᱟᱹᱨ ᱯᱚᱫᱽᱫᱷᱚᱛᱤ ᱛᱮ ᱪᱟᱥ ᱥᱚᱢᱵᱷᱚᱵ ᱠᱟᱱᱟ᱾ ᱵᱤᱵᱷᱤᱱᱱᱚ ᱥᱚᱢᱚᱭ ᱟᱨ ᱯᱚᱨᱤᱥᱛᱷᱤᱛᱤ ᱪᱮᱛᱟᱱ ᱱᱤᱨᱵᱷᱚᱨ ᱠᱟᱛᱮ ᱦᱟᱥᱟ ᱛᱮᱭᱟᱨ ᱨᱮᱭᱟᱜ ᱩᱫᱽᱫᱮᱥᱥᱚ ᱦᱚᱸ ᱡᱩᱫᱟᱹ ᱡᱩᱫᱟᱹ ᱜᱮᱭᱟ᱾ ᱦᱟᱥᱟ ᱛᱮᱭᱟᱨ ᱨᱮᱱᱟᱜ ᱡᱟᱦᱟᱸ ᱩᱫᱽᱫᱮᱥᱥᱚ, ᱚᱱᱟ ᱫᱚ ᱦᱩᱭᱩᱜ ᱠᱟᱱᱟ ᱠᱷᱮᱛ ᱨᱮᱱᱟᱜ ᱜᱷᱟᱥ ᱥᱟᱶᱛᱮ ᱠᱟᱹᱴᱤᱡ ᱠᱟᱹᱴᱤᱡ ᱫᱟᱨᱮ ᱠᱚ ᱦᱟᱥᱟ ᱥᱟᱶᱛᱮ ᱢᱮᱥᱟ ᱠᱟᱛᱮ ᱡᱳᱭᱵᱚ ᱠᱟᱨᱵᱚᱱ ᱨᱮᱱᱟᱜ ᱯᱚᱨᱤᱢᱟᱱ ᱵᱟᱹᱲᱛᱤ, ᱡᱟᱦᱟᱸ ᱫᱚ ᱯᱷᱚᱥᱚᱞ ᱟᱨᱡᱟᱣ ᱨᱮ ᱟᱹᱰᱤ ᱜᱟᱱ ᱥᱚᱦᱮᱫ ᱨᱮ ᱞᱟᱜᱟᱜᱼᱟ᱾ ᱦᱟᱥᱟ ᱨᱮᱱᱟᱜ ᱵᱷᱳᱣᱛᱚ ᱚᱵᱚᱥᱛᱷᱟ ᱩᱛᱱᱟᱹᱣ ᱥᱟᱶᱛᱮ ᱦᱟᱥᱟ ᱨᱮ ᱥᱮᱨᱢᱟ ᱡᱟᱹᱲᱤ ᱥᱮ ᱥᱮᱪ ᱨᱮᱱᱟᱜ ᱫᱟᱜ ᱥᱟᱵ ᱫᱚᱦᱚ ᱨᱮᱱᱟᱜ ᱫᱟᱲᱮ ᱵᱟᱹᱲᱛᱤᱭᱟᱭ᱾ ᱦᱟᱥᱟ ᱨᱮ ᱢᱮᱱᱟᱜ ᱱᱟᱱᱟ ᱦᱩᱱᱟᱹᱨ ᱠᱷᱚᱛᱤᱠᱟᱨᱚᱠ ᱛᱤᱡᱩ ᱠᱚ ᱱᱟᱥᱟᱣ, ᱚᱱᱟ ᱥᱟᱶᱛᱮ ᱦᱟᱥᱟ ᱨᱮ ᱡᱳᱭᱵᱚ ᱥᱟᱨ ᱢᱮᱥᱟ ᱛᱟᱞᱟᱛᱮ ᱩᱯᱚᱠᱟᱨᱤ ᱡᱤᱵᱟᱱᱩ ᱠᱚᱣᱟᱜ ᱥᱚᱝᱠᱷᱟ ᱦᱚᱸᱭ ᱵᱟᱹᱲᱛᱤ ᱠᱮᱭᱟ᱾ ᱴᱨᱟᱭᱠᱳᱰᱟᱨᱢᱟ ᱵᱷᱤᱨᱤᱰᱤ, ᱥᱤᱣᱰᱳᱢᱳᱱᱟᱥ ᱯᱷᱞᱩᱨᱮᱥᱮᱱᱥ ᱮᱠᱚᱨ ᱯᱨᱚᱛᱤ 2 ᱠᱮᱡᱤ ᱦᱟᱥᱟ ᱨᱮ ᱢᱮᱥᱟ ᱞᱮᱱᱠᱷᱟᱱ ᱦᱩᱲᱩ ᱨᱮ ᱨᱳᱜᱽ ᱟᱡᱟᱨ ᱦᱚᱸ ᱠᱚᱢ ᱦᱩᱭᱩᱜᱼᱟ᱾ ᱦᱟᱹᱨᱭᱟᱹᱲ ᱥᱟᱨ ᱡᱮᱢᱚᱱ ᱫᱷᱚᱧᱪᱟ ᱦᱟᱥᱟ ᱥᱟᱶᱛᱮ ᱢᱮᱥᱟ ᱞᱮᱱᱠᱷᱟᱱ ᱦᱟᱥᱟ ᱨᱮ ᱦᱚᱭ ᱥᱟᱶᱛᱮ ᱟᱞᱚ ᱪᱟᱞᱟᱪᱚᱞ ᱛᱮ ᱥᱩᱵᱤᱫᱷᱟ ᱦᱩᱭᱩᱜᱼᱟ᱾ ᱦᱩᱲᱩ ᱪᱟᱥ ᱞᱟᱹᱜᱤᱫ ᱛᱮ ᱡᱟᱦᱟᱸ ᱧᱮᱞᱚᱜ ᱠᱟᱱᱟ, ᱯᱳᱭᱞᱳ ᱨᱮ ᱦᱩᱲᱩ ᱛᱚᱞᱟ ᱛᱮᱭᱟᱨ ᱠᱟᱛᱮ ᱯᱚᱨᱮᱛᱮ ᱢᱩᱞ ᱠᱷᱮᱛ ᱨᱮᱵᱚᱱ ᱨᱚᱦᱚᱭ ᱮᱫᱟ᱾ ᱛᱟᱦᱚᱞᱮ ᱦᱩᱲᱩ ᱨᱚᱦᱚᱭ ᱢᱟᱲᱟᱝ ᱡᱟᱦᱟᱸ ᱠᱟᱹᱢᱤ ᱠᱚᱨᱟᱣ ᱞᱟᱜᱟᱜᱼᱟ, ᱚᱱᱟ ᱫᱚ ᱦᱩᱭᱩᱜ ᱠᱟᱱᱟ ᱤᱛᱟᱹ ᱟᱨᱡᱟᱣ ᱠᱷᱮᱛ ᱛᱮᱭᱟᱨ᱾ ᱤᱛᱟᱹ ᱟᱨᱡᱟᱣ ᱠᱷᱮᱛ ᱛᱮᱭᱟᱨ ᱠᱚᱨᱛᱮ ᱜᱮᱞᱮ ᱡᱮ ᱩᱱᱱᱚᱛᱚ ᱯᱨᱚᱡᱩᱠᱛᱤ ᱛᱮ ᱦᱩᱲᱩ ᱪᱟᱥ ᱠᱟᱛᱮ ᱡᱟᱹᱥᱛᱤ ᱯᱷᱚᱥᱚᱞ ᱟᱨᱡᱟᱣ ᱞᱟᱹᱜᱤᱫ ᱦᱟᱥᱟ ᱦᱚᱸ ᱟᱹᱰᱤ ᱡᱚᱛᱚᱱ ᱛᱮ ᱵᱮᱱᱟᱣ ᱞᱟᱹᱠᱛᱤ ᱠᱟᱱᱟ, ᱡᱟᱦᱟᱸᱛᱮ ᱨᱳᱜᱽ ᱟᱡᱟᱨ ᱨᱮᱱᱟᱜ ᱠᱷᱚᱨᱚᱪ ᱥᱮ ᱯᱚᱨᱤᱥᱨᱚᱢ ᱵᱟᱱᱟᱨ ᱜᱮ ᱵᱟᱧᱪᱟᱣ ᱥᱚᱢᱵᱷᱚᱵ ᱠᱟᱱᱟ᱾ ᱠᱷᱮᱛ ᱵᱟᱪᱷᱱᱟᱣ᱾ ᱠᱷᱮᱛ ᱥᱩᱨ ᱨᱮ ᱫᱟᱜ ᱨᱮᱱᱟᱜ ᱵᱮᱵᱚᱥᱛᱷᱟ ᱢᱮᱱᱟᱜᱼᱟ, ᱚᱱᱠᱟᱱ ᱡᱟᱭᱜᱟ ᱨᱮᱜᱮ ᱟᱹᱴᱷᱭᱟᱹᱲ ᱥᱟᱶᱛᱮ ᱵᱟᱹᱞᱤ ᱢᱮᱥᱟ ᱱᱟᱢᱥᱟ ᱠᱷᱮᱛ ᱵᱳᱨᱳ ᱦᱩᱲᱩ ᱤᱛᱟᱹ ᱵᱮᱱᱟᱣ ᱞᱟᱹᱜᱤᱫ ᱩᱯᱚᱡᱩᱠᱛᱚ ᱠᱟᱱᱟ᱾ ᱟᱢᱚᱱ ᱨᱮᱱᱟᱜ ᱤᱛᱟᱹ ᱛᱟᱞᱟ ᱵᱮᱱᱟᱣ ᱞᱟᱹᱜᱤᱫ ᱥᱟᱫᱷᱟᱨᱚᱱᱚᱛᱚ ᱩᱨᱵᱚᱨ ᱩᱥᱩᱞ ᱠᱷᱮᱛ ᱦᱩᱭ ᱞᱟᱹᱠᱛᱤ ᱠᱟᱱᱟ, ᱡᱟᱦᱟᱸᱛᱮ ᱟᱹᱰᱤ ᱞᱚᱜᱚᱱ ᱠᱷᱮᱛ ᱨᱮᱱᱟᱜ ᱡᱚᱢᱟ ᱫᱟᱜ ᱟᱸᱡᱮᱫ ᱜᱟᱱᱚᱜ ᱢᱟ᱾ ᱤᱛᱟᱹ ᱛᱚᱞᱟ ᱨᱮᱱᱟᱜ ᱢᱟᱯ ᱨᱚᱦᱚᱲ ᱟᱨ ᱞᱚᱥᱚᱫ ᱵᱟᱱᱟᱨ ᱠᱷᱮᱛᱨᱮ ᱜᱮ ᱵᱷᱟᱜᱽ ᱵᱷᱟᱜᱽ ᱠᱟᱛᱮ ᱞᱟᱭᱤᱱ ᱛᱮ ᱤᱛᱟᱹ ᱛᱚᱞᱟ ᱵᱮᱱᱟᱣ ᱥᱚᱢᱵᱷᱚᱵ᱾ ᱯᱳᱭᱞᱳ ᱫᱷᱟᱣ ᱱᱟᱦᱮᱞ ᱥᱤ ᱠᱟᱛᱮ ᱛᱮ ᱥᱚᱢᱟᱱ ᱦᱩᱭᱩᱜᱼᱟ᱾ ᱚᱱᱟ ᱛᱟᱭᱱᱚᱢ 4 ᱯᱷᱩᱴ ᱚᱥᱟᱨ ᱟᱨ 6 ᱤᱧᱪᱤ ᱜᱟᱹᱦᱤᱨ ᱱᱟᱞᱟ ᱫᱚᱦᱚ ᱞᱟᱹᱠᱛᱤ ᱠᱟᱱᱟ, ᱡᱟᱦᱟᱸᱛᱮ ᱛᱚᱞᱟ ᱠᱷᱮᱛ ᱨᱮ ᱡᱟᱹᱥᱛᱤ ᱫᱟᱜ ᱟᱹᱰᱤ ᱥᱚᱞᱦᱮ ᱛᱮᱜᱮ ᱩᱰᱩᱠ ᱜᱟᱱᱚᱜᱼᱟ᱾ 1 ᱵᱤᱜᱷᱟᱹ ᱠᱷᱮᱛ ᱨᱮ ᱦᱩᱲᱩ ᱨᱚᱦᱚᱭ ᱞᱟᱹᱜᱤᱫ 2 ᱠᱟᱴᱟ ᱠᱷᱮᱛ ᱨᱮ ᱛᱚᱞᱟ ᱤᱛᱟᱹ ᱮᱨ ᱞᱟᱜᱟᱜᱼᱟ᱾ ᱛᱚᱞᱟ ᱠᱷᱮᱛ ᱨᱮ ᱦᱟᱥᱟ ᱵᱮᱱᱟᱣ ᱚᱠᱛᱚ ᱜᱟᱹᱭ ᱜᱩᱨᱤᱡ 10 ᱴᱷᱮᱠᱟ, ᱤᱭᱩᱨᱤᱭᱟ 200 gram, single super phosphate 4 KG, muriate of potash 400 gram ᱥᱟᱶᱛᱮ ᱛᱚᱨᱚᱡ, ᱯᱩᱱ ᱡᱷᱩᱲᱤ ᱥᱮᱥ ᱪᱟᱥ ᱥᱚᱢᱚᱭ ᱦᱟᱥᱟ ᱥᱟᱶᱛᱮ ᱢᱮᱥᱟ ᱦᱩᱭᱩᱜᱼᱟ᱾ ᱛᱚᱞᱟ ᱛᱩᱫ ᱢᱤᱫ ᱥᱚᱯᱛᱟ ᱢᱟᱲᱟᱝ 200 ᱜᱨᱟᱢ ᱤᱭᱩᱨᱤᱭᱟ ᱛᱚᱞᱟ ᱠᱷᱮᱛ ᱨᱮ ᱪᱷᱩᱲᱭᱟᱹᱣ ᱠᱟᱛᱮ 3 ᱤᱧᱪᱤ ᱞᱮᱠᱟ ᱫᱟᱜ ᱛᱚᱞ ᱫᱚᱦᱚ ᱦᱩᱭᱩᱜᱼᱟ᱾ ᱚᱱᱟ ᱛᱮᱫᱚ ᱤᱛᱟᱹ ᱪᱟᱨᱟ ᱨᱮᱱᱟᱜ ᱨᱮᱦᱮᱫ ᱵᱷᱟᱜᱮ ᱦᱩᱭᱩᱜᱼᱟ, ᱯᱚᱨᱮᱛᱮ ᱪᱟᱨᱟ ᱵᱟᱝ ᱜᱩᱡᱩᱜᱼᱟ᱾ ᱢᱩᱞ ᱠᱷᱮᱛ ᱛᱮᱭᱟᱨ᱾ ᱦᱩᱲᱩ ᱨᱚᱦᱚᱭ ᱞᱟᱹᱜᱤᱫ ᱦᱟᱥᱟ ᱞᱚᱥᱚᱫ ᱨᱮᱱᱟᱜ ᱞᱟᱹᱠᱛᱤ ᱢᱮᱱᱟᱜᱼᱟ᱾ ᱥᱤᱛᱩᱝ ᱫᱤᱱ ᱜᱟᱹᱦᱤᱨ ᱱᱟᱦᱮᱞ ᱛᱮ ᱥᱤ ᱠᱟᱛᱮ ᱞᱟᱛᱟᱨ ᱨᱮᱭᱟᱜ ᱦᱟᱥᱟ ᱪᱮᱛᱟᱱ ᱟᱨ ᱪᱮᱛᱟᱱ ᱨᱮᱭᱟᱜ ᱦᱟᱥᱟ ᱞᱟᱛᱟᱨ ᱛᱮ ᱟᱬᱜᱚ ᱦᱩᱭᱩᱜᱼᱟ᱾ ᱚᱱᱟᱛᱮ ᱦᱟᱥᱟ ᱨᱮ ᱢᱮᱱᱟᱜ ᱠᱚ ᱱᱟᱱᱟ ᱦᱩᱱᱟᱹᱨ ᱦᱟᱹᱱᱤᱠᱟᱨᱚᱠ ᱡᱤᱱᱛᱤ ᱯᱤᱯᱤᱲᱤ ᱠᱚ ᱱᱟᱥᱟᱜᱼᱟ᱾ ᱚᱱᱟ ᱛᱟᱭᱚᱢ ᱪᱟᱹᱛ ᱵᱚᱸᱜᱟ ᱥᱮᱨᱢᱟ ᱡᱟᱹᱲᱤ ᱠᱟᱹᱢᱤ ᱨᱮ ᱞᱟᱜᱟᱣ ᱠᱟᱛᱮ ᱦᱟᱹᱨᱭᱟᱹᱲ ᱥᱟᱨ ᱦᱤᱥᱟᱹᱵ ᱛᱮ ᱫᱷᱚᱱᱪᱟ ᱤᱛᱟᱹ 6 ᱠᱮᱡᱤ ᱯᱨᱚᱛᱤ ᱵᱤᱜᱷᱟᱹ ᱦᱤᱥᱟᱹᱵ ᱛᱮ ᱵᱮᱵᱚᱦᱟᱨ ᱜᱟᱱᱚᱜᱼᱟ᱾ ᱥᱮᱥ ᱪᱟᱥ ᱮᱢ ᱢᱟᱲᱟᱝ ᱠᱷᱮᱛ ᱨᱮ ᱫᱟᱜ ᱥᱟᱢᱵᱟᱣ ᱠᱟᱛᱮ ᱫᱷᱚᱱᱪᱟ ᱫᱟᱨᱮ ᱦᱟᱥᱟ ᱥᱟᱶᱛᱮ ᱥᱤ ᱞᱚᱴᱚᱢ ᱦᱩᱭᱩᱜᱼᱟ᱾ 10 ᱠᱷᱚᱱ 15 ᱫᱤᱱ ᱢᱩᱫᱽᱨᱮ ᱫᱷᱚᱱᱪᱟ ᱫᱟᱨᱮ ᱥᱮᱭᱟ ᱠᱟᱛᱮ ᱦᱟᱥᱟ ᱨᱮᱱᱟᱜ ᱜᱩᱱᱟᱜᱩᱱ ᱵᱟᱹᱲᱛᱤ ᱥᱟᱶᱛᱮ ᱱᱟᱱᱟ ᱦᱩᱱᱟᱹᱨ ᱩᱯᱚᱠᱟᱨᱤ ᱡᱤᱵᱟᱱᱩᱣᱟᱜ ᱥᱚᱝᱠᱷᱟ ᱦᱚᱸᱭ ᱡᱟᱹᱥᱛᱤ ᱫᱟᱲᱮᱭᱟᱜᱼᱟ᱾ ᱚᱱᱟ ᱥᱟᱶᱛᱮ ᱠᱷᱮᱛ ᱨᱮ ᱤᱭᱩᱨᱤᱭᱟ ᱥᱟᱵ ᱨᱮᱱᱟᱜ ᱩᱯᱚᱠᱟᱨ ᱦᱚᱸ ᱡᱳᱜᱽ ᱫᱟᱲᱮᱭᱟᱜᱼᱟ᱾ ᱯᱚᱨᱮᱛᱮ ᱦᱩᱲᱩ ᱠᱷᱮᱛ ᱨᱮ ᱤᱭᱩᱨᱤᱭᱟ ᱥᱟᱨ ᱠᱚᱢ ᱞᱟᱜᱟᱜᱼᱟ, ᱡᱟᱦᱟᱸ ᱠᱟᱨᱚᱱ ᱛᱮ ᱪᱟᱥ ᱨᱮᱭᱟᱜ ᱠᱷᱚᱨᱚᱪ ᱠᱚᱢᱚᱜᱼᱟ, ᱥᱟᱶ ᱥᱟᱶᱛᱮ ᱡᱳᱭᱵᱚ ᱵᱳᱭᱪᱤᱛᱨᱚ ᱨᱮᱱᱟᱜ ᱥᱤᱠᱲᱤ ᱠᱮᱴᱮᱡ ᱫᱟᱲᱮ ᱟᱨᱚ ᱡᱟᱹᱥᱛᱤᱜᱼᱟ᱾ ᱠᱷᱮᱛ ᱞᱚᱥᱚᱫ ᱠᱷᱟᱹᱛᱤᱨ ᱠᱷᱮᱛ ᱨᱮ ᱡᱟᱦᱟᱸ ᱞᱚᱥᱚᱫ ᱨᱮᱱᱟᱜ ᱥᱛᱚᱨ ᱛᱮᱭᱟᱨᱚᱜ ᱠᱟᱱᱟ, ᱚᱱᱟ ᱪᱮᱛᱟᱱ ᱨᱮ ᱫᱟᱜ ᱛᱤᱸᱜᱩ ᱛᱟᱦᱮᱸ ᱫᱟᱲᱮᱭᱟᱜᱼᱟ᱾ ᱨᱚᱦᱚᱭ ᱟᱠᱟᱫ ᱦᱩᱲᱩ ᱫᱟᱨᱮ ᱦᱟᱨᱟ ᱞᱟᱹᱜᱤᱫ ᱦᱩᱲᱩ ᱠᱷᱮᱛ ᱨᱮ ᱫᱟᱜ ᱛᱤᱸᱜᱩ ᱛᱟᱦᱮᱸ ᱠᱷᱩᱵ ᱜᱮ ᱞᱟᱹᱠᱛᱤ ᱠᱟᱱᱟ᱾ ᱚᱱᱟ ᱵᱮᱜᱚᱨ ᱠᱷᱮᱛ ᱞᱚᱥᱚᱫ ᱠᱟᱛᱮ ᱡᱟᱦᱟᱸ ᱯᱚᱨᱤᱵᱮᱥ ᱛᱮᱭᱟᱨᱚᱜᱼᱟ, ᱚᱱᱟᱨᱮ ᱱᱟᱱᱟ ᱦᱩᱱᱟᱹᱨ ᱨᱟᱥᱟᱭᱚᱱᱤᱠ ᱵᱤᱠᱨᱤᱭᱟ ᱜᱷᱚᱴᱟᱜᱼᱟ, ᱡᱟᱦᱟᱸ ᱫᱚ ᱦᱩᱲᱩ ᱨᱮᱱᱟᱜ ᱡᱟᱹᱥᱛᱤ ᱯᱷᱚᱞᱚᱱ ᱟᱹᱜᱩ ᱨᱮ ᱜᱚᱲᱚᱭ ᱮᱢᱟ᱾ ᱱᱟᱣᱟ ᱱᱟᱣᱟ ᱯᱨᱚᱡᱩᱠᱛᱤ ᱟᱯᱱᱟᱨ ᱥᱟᱶᱛᱮ ᱠᱷᱮᱛ ᱨᱮ ᱜᱟᱹᱜᱩᱨᱤᱡ ᱵᱟᱝᱠᱷᱟᱱ ᱮᱴᱟᱜ ᱡᱳᱭᱵᱚ ᱥᱟᱨ ᱵᱤᱜᱷᱟ ᱯᱨᱚᱛᱤ 2000 ᱠᱮᱡᱤ ᱵᱮᱵᱚᱦᱟᱨ ᱞᱮᱠᱷᱟᱱ ᱦᱟᱥᱟ ᱨᱮᱱᱟᱜ ᱥᱟᱥᱛᱷᱚᱭ ᱵᱟᱧᱪᱟᱣᱟ᱾ ᱚᱱᱟ ᱥᱟᱶᱛᱮ ᱦᱟᱥᱟ ᱨᱮ ᱢᱮᱱᱟᱜ ᱟᱠᱟᱫ ᱱᱟᱱᱟᱱ ᱦᱩᱱᱟᱹᱨ ᱩᱯᱚᱠᱟᱨᱤ ᱡᱤᱵᱟᱱᱩ ᱵᱟᱹᱲᱛᱤ ᱠᱚᱣᱟ᱾ ᱠᱷᱮᱛ ᱨᱮ ᱨᱟᱥᱟᱭᱚᱱᱤᱠ ᱥᱟᱨ ᱵᱮᱵᱚᱦᱟᱨ ᱢᱟᱲᱟᱝ ᱦᱟᱥᱟ ᱯᱚᱨᱤᱠᱠᱷᱟ ᱠᱟᱛᱮ ᱡᱮᱠᱳᱱᱳ ᱥᱟᱨ ᱵᱮᱵᱚᱦᱟᱨ ᱞᱟᱹᱠᱛᱤ ᱠᱟᱱᱟ᱾ ᱠᱤᱥᱤ ᱪᱩᱱ ᱵᱤᱜᱷᱟ ᱯᱨᱚᱛᱤ 3 ᱠᱮᱡᱤ ᱦᱟᱨ ᱛᱮ ᱦᱟᱥᱟ ᱨᱮ ᱢᱮᱥᱟ ᱞᱮᱱᱠᱷᱟᱱ ᱦᱟᱥᱟ ᱨᱮᱱᱟᱜ ᱜᱩᱱᱟᱜᱩᱱᱮ ᱵᱟᱹᱲᱛᱤᱭᱟ᱾ ᱥᱮᱥ ᱪᱟᱥ ᱥᱚᱢᱚᱭ ᱵᱳᱨᱚᱱ, ᱡᱤᱝᱠ, ᱢᱚᱞᱤᱵᱰᱮᱱᱟᱢ ᱵᱤᱜᱷᱟ ᱯᱨᱚᱛᱤ 700 ᱜᱨᱟᱢ ᱦᱟᱥᱟ ᱨᱮ ᱢᱮᱥᱟ ᱞᱮᱱᱠᱷᱟᱱ ᱦᱩᱲᱩ ᱨᱮᱱᱟᱜ ᱜᱩᱱᱟᱜᱩᱱ ᱟᱹᱰᱤᱜᱟᱱ ᱵᱟᱹᱲᱛᱤᱜᱼᱟ᱾ ᱢᱩᱪᱟᱹᱫ ᱨᱮ ᱥᱟᱱᱟᱢ ᱟᱸᱡᱚᱢᱤᱭᱟᱹ ᱜᱚ ᱵᱟᱵᱟ ᱵᱚᱭᱦᱟ ᱢᱤᱥᱤ ᱠᱚᱴᱷᱮᱱ ᱱᱮᱦᱚᱨ, ᱵᱟᱝ ᱵᱟᱲᱟᱭ ᱠᱟᱛᱮ ᱨᱟᱥᱟᱭᱚᱱᱤᱠ ᱥᱟᱨ ᱟᱨ ᱠᱤᱴᱱᱟᱥᱚᱠ ᱟᱹᱛᱷᱟᱹᱲᱤ ᱵᱟᱝ ᱵᱮᱵᱚᱦᱟᱨ ᱠᱟᱛᱮ ᱠᱨᱤᱥᱤ ᱵᱤᱥᱮᱥᱚᱜᱽᱜᱚᱣᱟᱜ ᱯᱚᱨᱟᱢᱚᱨᱥᱚ ᱦᱟᱛᱟᱣ ᱠᱟᱛᱮ ᱨᱟᱥᱟᱭᱚᱱᱤᱠ ᱥᱟᱨ ᱟᱨ ᱠᱤᱴᱱᱟᱥᱚᱠ ᱵᱚᱱ ᱵᱮᱵᱚᱦᱟᱨ ᱢᱟ᱾ ᱠᱨᱤᱥᱤ ᱵᱤᱥᱮᱥᱚᱜᱽᱜᱚᱣᱟᱜ ᱯᱚᱨᱟᱢᱚᱨᱥᱚ ᱦᱟᱛᱟᱣ ᱞᱟᱹᱜᱤᱫ ᱥᱩᱨ ᱨᱮ ᱢᱮᱱᱟᱜ ᱠᱨᱤᱥᱤ ᱵᱤᱜᱽᱜᱟᱱ ᱠᱮᱱᱫᱨᱚ, ᱮᱰᱤᱳ ᱚᱯᱷᱤᱥ ᱥᱟᱶᱛᱮ ᱠᱨᱤᱥᱤ ᱵᱤᱥᱥᱚᱵᱤᱫᱽᱫᱟᱞᱚᱭ ᱥᱟᱶ ᱡᱳᱜᱟᱡᱳᱜᱽ ᱛᱟᱵᱚᱱ ᱯᱮ᱾ ᱠᱨᱤᱥᱤ ᱵᱤᱜᱽᱜᱟᱱᱤ ᱟᱨ ᱪᱟᱹᱥᱤ ᱠᱚᱣᱟᱜ ᱜᱚᱲᱚ ᱥᱚᱯᱚᱦᱚᱫ ᱛᱟᱞᱟᱛᱮ ᱱᱚᱣᱟ ᱦᱟᱹᱨᱭᱟᱹᱲ ᱫᱷᱟᱹᱨᱛᱤ ᱵᱟᱧᱪᱟᱣ ᱫᱚᱦᱚ ᱥᱟᱶᱛᱮ ᱢᱟᱹᱱᱢᱤ ᱦᱚᱸ ᱱᱟᱯᱟᱭ ᱵᱚᱱ ᱛᱟᱦᱮᱱᱟ᱾ ᱦᱳᱲᱳ ᱪᱟᱥ ᱞᱟᱹᱜᱤᱫ ᱦᱟᱥᱟ ᱛᱮᱭᱟᱨ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱚᱠᱴᱚᱨ ᱥᱩᱵᱷᱟᱥ ᱦᱟᱸᱥᱫᱟ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱵᱟᱞᱮ ᱢᱟᱦᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱥᱮᱨᱮᱧ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ, ᱞᱚᱠᱠᱷᱤᱢᱚᱱᱤ ᱢᱩᱨᱢᱩ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱵᱷᱟᱨᱚᱛᱤᱭᱚ ᱨᱮᱞ ᱫᱚ ᱟᱵᱚᱣᱟᱜ ᱜᱚᱨᱚᱵᱽ᱾ ᱛᱷᱩᱛᱤᱭᱟᱭ ᱵᱤᱡᱚᱭ ᱠᱩᱢᱟᱨ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱨᱚᱵᱤ ᱦᱮᱢᱵᱽᱨᱚᱢ᱾ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾